ᱟᱨᱟᱢᱵᱷᱚᱜ ᱠᱟᱱᱟ, ᱦᱩᱭᱩᱜ ᱠᱟᱱᱟ᱾ ᱟᱨ ᱪᱮᱫ ᱠᱟᱱᱟ? ᱡᱚᱞ ᱡᱚᱝᱜᱚᱞ ᱡᱚᱢᱤᱱ᱾ ᱵᱟᱝ ᱠᱚ ᱨᱮᱡ ᱮᱫᱟ ᱱᱮᱛᱟᱨ? ᱵᱟᱝ ᱦᱩᱭᱩᱜ ᱠᱟᱱᱟ? ᱡᱚᱞ ᱡᱚᱝᱜᱚᱞ ᱡᱚᱢᱤᱱ, ᱫᱮᱣᱪᱟ ᱯᱟᱴᱟ ᱪᱤᱠᱟᱹᱜ ᱠᱟᱱᱟ? ᱟᱨ ᱟᱡᱚᱫᱤᱭᱟᱹ ᱵᱩᱨᱩ ᱥᱩᱛᱟᱹᱱ ᱴᱟᱺᱰᱤ, ᱥᱟᱱᱛᱟᱲ ᱦᱚᱯᱚᱱᱟᱜ ᱜᱚᱨᱚᱵ, ᱥᱩᱯᱨᱤᱢ ᱠᱳᱨᱴ ᱠᱚ ᱢᱮᱱᱟ, ᱞᱟᱹᱲᱦᱟᱹᱭ ᱫᱚ ᱚᱠᱟ ᱯᱮ ᱪᱟᱞᱟᱣ ᱞᱮᱱᱟ? ᱱᱚᱰᱮ ᱡᱟᱦᱟᱸ ᱛᱤᱱᱟᱹᱜ ᱦᱚᱲ ᱢᱟᱭᱤᱠ ᱯᱮ ᱟᱸᱡᱚᱢ ᱮᱫᱟ, ᱟᱡᱚᱫᱤᱭᱟᱹ ᱵᱩᱨᱩ ᱞᱟᱹᱲᱦᱟᱹᱭ ᱨᱮ ᱚᱸᱰᱮ ᱦᱮᱞᱟᱣ ᱠᱟᱛᱮ ᱯᱩᱞᱤᱥ ᱛᱷᱟᱱᱟ ᱨᱮ ᱠᱚ ᱨᱟᱠᱟᱵ ᱤᱫᱤᱭᱮᱫ ᱞᱮᱭᱟ᱾ ᱢᱮᱱ ᱫᱟᱠᱚ ᱯᱨᱚᱠᱟᱥ ᱨᱮ ᱮᱥᱯᱤ ᱢᱮᱱ ᱫᱟ ᱜᱩᱞᱤ ᱜᱚᱡ ᱯᱮᱭᱟ ᱞᱮ᱾ ᱛᱤᱱᱟᱹᱜ ᱞᱟᱹᱲᱦᱟᱹᱭ ᱵᱚᱱ ᱪᱟᱞᱟᱣ ᱠᱟᱱᱟ᱾ ᱛᱟᱦᱞᱮ ᱱᱚᱝᱠᱟᱱ ᱫᱤᱱ ᱡᱟᱦᱟᱸ ᱦᱩᱞ ᱢᱟᱦᱟ ᱨᱮ ᱡᱩᱫᱤ ᱦᱩᱞ ᱤᱫᱤ ᱠᱟᱛᱮ ᱵᱟᱢ ᱪᱚᱨᱪᱟᱭᱟ ᱥᱟᱱᱛᱟᱲ ᱦᱚᱯᱚᱱ, ᱟᱨ ᱡᱩᱫᱤ ᱵᱚᱱ ᱥᱤᱫᱩ ᱠᱟᱹᱱᱦᱩ ᱪᱟᱸᱫ ᱵᱷᱳᱭᱨᱳᱵ ᱟᱨ ᱱᱩᱠᱩᱣᱟᱜ ᱡᱟᱦᱟᱸ ᱩᱭᱦᱟᱹᱨ ᱵᱷᱟᱵᱽᱱᱟ, ᱛᱟᱨᱯᱚᱨ ᱟᱹᱰᱤ ᱪᱮᱦᱨᱟ ᱠᱚ ᱢᱮᱱ ᱠᱮᱫᱟ ᱡᱮ ᱪᱮᱫ ᱪᱮᱫ ᱚᱡᱮ ᱢᱮᱱᱟᱜᱼᱟ, ᱡᱟᱦᱟᱸ ᱚᱡᱮ ᱠᱷᱟᱹᱛᱤᱨ ᱛᱮ ᱞᱟᱹᱲᱦᱟᱹᱭ ᱦᱩᱭ ᱞᱮᱱᱟ᱾ ᱥᱟᱹᱨᱤᱜᱮ ᱟᱵᱚ ᱪᱮᱛᱟᱱ ᱨᱮ ᱟᱹᱰᱤ ᱫᱚᱨᱚᱫ ᱠᱚᱥᱴᱚ ᱦᱩᱭᱱᱟ᱾ ᱟᱵᱚ ᱠᱟᱹᱣᱰᱤ ᱢᱩᱨᱟᱹᱭ ᱠᱚ, ᱢᱟᱱᱮ, ᱮᱠᱫᱚᱢ ᱠᱚ ᱟᱹᱰᱤ ᱠᱚ ᱱᱤᱯᱤᱲᱚᱱ, ᱟᱹᱰᱤ ᱠᱚ ᱥᱳᱥᱚᱱ ᱟᱠᱟᱫ ᱠᱚ ᱛᱟᱦᱮᱸᱫ᱾ ᱱᱚᱜᱼᱚᱭ ᱡᱟᱦᱟᱸᱭ ᱢᱮᱱᱮᱫ ᱛᱟᱦᱮᱸᱫ ᱜᱚᱱᱮᱥ ᱵᱟᱹᱵᱩ, ᱡᱮ ᱠᱮᱱᱟᱨᱟᱢ ᱵᱮᱪᱟᱨᱟᱢ ᱡᱟᱦᱟᱸ ᱵᱟᱴᱠᱟᱨᱟ ᱥᱮ ᱚᱱᱟ, ᱢᱟᱱᱮ, ᱠᱤᱨᱤᱧ ᱟᱹᱠᱷᱨᱤᱧ ᱨᱮᱱᱟᱜ ᱵᱚᱱᱫᱮᱡ ᱡᱟᱦᱟᱸ ᱛᱟᱦᱮᱸ ᱠᱟᱱᱟ, ᱚᱱᱟ ᱢᱟ ᱦᱮᱸ ᱜᱮ, ᱢᱮᱱᱠᱷᱟᱱ ᱥᱟᱱᱛᱟᱲ ᱠᱚ ᱦᱩᱞ ᱞᱮᱫᱟ, ᱢᱩᱞ ᱠᱟᱨᱚᱱ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ, ᱢᱤᱫ ᱱᱟᱢᱵᱟᱨ ᱨᱮ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱟᱵᱚ ᱛᱤᱨᱞᱟᱹ ᱪᱮᱛᱟᱱ ᱨᱮ ᱱᱟᱦᱟᱪᱟᱨ᱾ ᱡᱚᱠᱷᱚᱱ ᱛᱤᱨᱞᱟᱹ ᱪᱮᱛᱟᱱ ᱨᱮ ᱱᱟᱦᱟᱪᱟᱨ ᱡᱚᱠᱷᱚᱱ ᱠᱚ ᱮᱦᱚᱵ ᱠᱮᱫᱟ ᱱᱩᱠᱩ ᱥᱛᱷᱟᱱᱤᱭᱚ ᱡᱟᱦᱟᱸᱭ ᱠᱟᱱᱟ ᱠᱚ ᱡᱚᱢᱤᱫᱟᱨ, ᱱᱩᱠᱩ ᱢᱚᱦᱟᱡᱚᱱ ᱟᱨ ᱥᱟᱶ ᱥᱟᱶᱛᱮ ᱵᱨᱤᱴᱤᱥ ᱨᱮᱱ ᱡᱟᱦᱟᱸᱭ ᱯᱷᱟᱹᱫ ᱠᱚ ᱥᱮ ᱵᱨᱤᱴᱤᱥ ᱥᱚᱨᱠᱟᱨ ᱨᱮᱱ, ᱢᱟᱱᱮ ᱠᱚᱨᱢᱚᱪᱟᱨᱤ ᱠᱚ, ᱩᱱ ᱫᱚ ᱥᱟᱱᱛᱟᱲ ᱫᱚ ᱟᱫᱚ ᱛᱷᱤᱨ ᱵᱟᱝ ᱠᱚ ᱛᱟᱦᱮᱸ ᱫᱟᱲᱮᱭᱟᱫᱟ᱾ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱠᱟᱛᱮ ᱡᱩᱫᱤ ᱥᱟᱱᱛᱟᱲ ᱛᱷᱤᱨ ᱮ ᱛᱟᱦᱮᱱᱟ, ᱛᱟᱦᱞᱮ ᱥᱟᱱᱛᱟᱲ ᱜᱮ ᱵᱟᱝ ᱠᱟᱱᱟᱭ, ᱵᱷᱮᱡᱟᱞ ᱥᱟᱱᱛᱟᱲ ᱠᱟᱱᱟᱭ᱾ ᱱᱤᱭᱟᱹ ᱫᱚ ᱫᱤᱥᱟᱹ ᱫᱚᱦᱚ ᱨᱮᱱᱟᱜ ᱞᱟᱹᱠᱛᱤ ᱢᱮᱱᱟᱜᱼᱟ᱾ ᱫᱚᱥᱟᱨ ᱛᱟᱦᱮᱸ ᱠᱟᱱᱟ ᱠᱟᱨᱚᱱ, ᱚᱱᱟ ᱫᱚ ᱦᱩᱭᱩᱜ ᱠᱟᱱᱟ ᱡᱚᱞ ᱡᱚᱝᱜᱚᱞ ᱡᱚᱢᱤᱱ, ᱵᱤᱨ ᱵᱩᱨᱩ ᱫᱟᱨᱮ ᱱᱟᱹᱲᱤ ᱫᱟᱜ ᱫᱟᱨᱦᱟ ᱟᱵᱚᱣᱟᱜ ᱚᱱᱛᱚᱨ ᱥᱟᱶ ᱡᱚᱯᱲᱟᱣ ᱢᱮᱱᱟᱜᱼᱟ, ᱟᱵᱚᱣᱟᱜ ᱡᱤᱣᱤ ᱥᱟᱶ ᱡᱚᱯᱲᱟᱣ ᱢᱮᱱᱟᱜᱼᱟ᱾ ᱟᱨ ᱚᱸᱰᱮ ᱠᱷᱚᱱ ᱡᱩᱫᱤ ᱠᱚ ᱞᱟᱜᱟ ᱨᱮᱱᱟᱜ ᱠᱚ ᱠᱩᱨᱩᱢᱩᱴᱩᱭᱟ, ᱛᱚᱵᱮ ᱫᱚᱵᱚᱱ ᱦᱩᱞ ᱜᱮᱭᱟ ᱵᱚᱱ᱾ ᱛᱟᱦᱞᱮ ᱚᱸᱰᱮ ᱡᱚᱠᱷᱚᱱ ᱨᱮᱞ ᱞᱟᱭᱤᱱ ᱦᱩᱭᱩᱜ ᱠᱟᱱ ᱛᱟᱦᱮᱸᱫ, ᱛᱚᱠᱷᱚᱱ ᱚᱸᱰᱮ ᱥᱟᱱᱛᱟᱲ ᱦᱚᱯᱚᱱ ᱠᱚ ᱟᱠᱚᱣᱟᱜ ᱡᱚᱞ ᱡᱚᱝᱜᱚᱞ ᱡᱚᱢᱤᱱ, ᱡᱟᱦᱟᱸ ᱫᱚ ᱚᱛ ᱦᱟᱥᱟ, ᱡᱟᱱᱟᱢ ᱰᱤᱸᱰᱟᱹ, ᱫᱟᱜ ᱫᱟᱨᱦᱟ ᱠᱚ ᱞᱟᱜᱟ ᱨᱮᱱᱟᱜ ᱠᱚ ᱠᱩᱨᱩᱢᱩᱴᱩ ᱞᱮᱫᱟ᱾ ᱞᱟᱹᱲᱦᱟᱹᱭ ᱫᱚ ᱦᱩᱭᱩᱜ ᱜᱮᱭᱟ ᱦᱳ, ᱦᱩᱞ ᱫᱚ ᱦᱩᱭᱩᱜ ᱜᱮᱭᱟ᱾ ᱟᱨ ᱢᱤᱫᱴᱮᱱ ᱠᱟᱨᱚᱱ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱢᱟᱹᱡᱷᱤ ᱯᱟᱨᱜᱟᱱᱟ ᱪᱮᱛᱟᱱ ᱨᱮ ᱵᱮᱵᱟᱹᱲᱤᱡ ᱵᱮᱵᱚᱦᱟᱨ᱾ ᱢᱟᱹᱡᱷᱤ, ᱠᱚᱭᱞᱟᱥ ᱯᱟᱨᱟᱱᱤᱠ, ᱱᱚᱝᱠᱟᱱ ᱡᱟᱦᱟᱸᱭ ᱟᱵᱚᱨᱮᱱ ᱛᱟᱦᱮᱸ ᱠᱟᱱᱟ ᱠᱚ ᱩᱱ ᱵᱤᱫᱟᱹᱞ ᱨᱮ ᱯᱟᱨᱜᱟᱱᱟ ᱠᱚ, ᱢᱟᱹᱡᱷᱤ ᱵᱟᱠᱚ, ᱩᱱᱠᱩ ᱪᱮᱛᱟᱱ ᱨᱮ ᱱᱟᱦᱟᱪᱟᱨ ᱠᱚ ᱮᱦᱚᱵ ᱠᱮᱫᱟ, ᱩᱱᱠᱩ ᱢᱚᱦᱟᱡᱚᱱ ᱠᱚ ᱡᱚᱢᱤᱫᱟᱨ ᱠᱚ᱾ ᱟᱨ ᱟᱵᱚ ᱟᱹᱛᱩ ᱨᱮᱱ ᱜᱟᱹᱞᱤᱢ ᱫᱚ ᱚᱠᱚᱭ ᱠᱟᱱᱟᱭ? ᱠᱷᱟᱢ ᱠᱷᱩᱱᱴᱟᱹ ᱠᱚ ᱠᱟᱱᱟ ᱢᱟᱹᱡᱷᱤ ᱵᱟᱵᱟ᱾ ᱟᱨ ᱢᱟᱹᱡᱷᱤ ᱵᱟᱵᱟ ᱡᱩᱫᱤ ᱵᱮᱵᱟᱹᱲᱤᱡ ᱠᱟᱛᱷᱟ ᱠᱚ ᱞᱟᱹᱭᱟ, ᱟᱨ ᱡᱩᱫᱤ ᱥᱟᱱᱛᱟᱲ ᱦᱚᱯᱚᱱ ᱠᱚ ᱛᱷᱤᱨ ᱛᱟᱦᱮᱱᱟ, ᱛᱟᱦᱞᱮ ᱩᱱᱤ ᱦᱚᱸ ᱥᱟᱱᱛᱟᱲ ᱵᱟᱝ ᱠᱟᱱᱟᱭ, ᱵᱷᱮᱡᱟᱞ ᱥᱟᱱᱛᱟᱲ ᱠᱟᱱᱟᱭ᱾ ᱩᱱᱠᱩ ᱪᱮᱛᱟᱱ ᱨᱮ ᱱᱟᱦᱟᱪᱟᱨ ᱦᱩᱭᱩᱜᱼᱟ, ᱟᱨ ᱥᱟᱱᱛᱟᱲ ᱛᱷᱤᱨ ᱠᱚ ᱛᱟᱦᱮᱱᱟ᱾ ᱚᱱᱟ ᱛᱮᱜᱮ ᱠᱚ ᱛᱚᱵᱮ ᱫᱚᱵᱚ ᱦᱩᱞ ᱜᱮᱭᱟ ᱦᱳ᱾ ᱱᱤᱭᱟᱹ ᱦᱩᱞ ᱨᱮᱱᱟᱜ ᱢᱩᱞ ᱠᱟᱨᱚᱱ ᱫᱚ ᱚᱱᱟ ᱠᱟᱱᱟ᱾ ᱟᱵᱚ ᱡᱩᱫᱤ ᱵᱚᱱ ᱧᱮᱞᱟ, ᱴᱷᱤᱠ ᱟᱹᱰᱤ ᱫᱤᱱ ᱯᱟᱨᱚᱢᱮᱱᱟ, ᱯᱷᱩᱨᱜᱟᱹᱞ ᱵᱷᱟᱨᱚᱛ ᱫᱤᱥᱚᱢ ᱦᱩᱭᱱᱟ, ᱟᱹᱰᱤ ᱱᱟᱯᱟᱭ ᱠᱟᱛᱷᱟ, ᱦᱩᱞ ᱨᱮᱱᱟᱜ ᱚᱨᱡᱚ ᱵᱚᱱ ᱧᱟᱢ ᱠᱮᱫᱟ᱾ ᱚᱱᱟ ᱨᱮᱱᱟᱜ ᱦᱟᱞᱚᱛ ᱪᱮᱫ ᱦᱩᱭ ᱠᱟᱱᱟ ᱱᱟᱦᱟᱜ ᱚᱠᱛᱚ ᱨᱮ? ᱮᱠᱮᱱ ᱥᱟᱱᱛᱟᱲ ᱯᱟᱨᱜᱟᱱᱟ ᱫᱚ ᱵᱟᱝ, ᱦᱩᱞ ᱨᱮᱱᱟᱜ ᱡᱟᱦᱟᱸ ᱠᱚ ᱚᱡᱮ ᱨᱮᱱᱟᱜ ᱠᱟᱛᱷᱟᱧ ᱞᱟᱹᱭ ᱠᱮᱫ, ᱡᱟᱦᱟᱸ ᱠᱚ ᱢᱩᱞ ᱛᱟᱦᱮᱸ ᱠᱟᱱᱟ ᱠᱟᱨᱚᱱ, ᱚᱱᱟ ᱱᱤᱛ ᱦᱚᱸ ᱠᱤ ᱵᱟᱹᱱᱩᱜᱼᱟ? ᱵᱷᱟᱹᱜᱤ ᱠᱟᱛᱮ ᱵᱚᱱ ᱛᱩᱱᱠᱷᱤ ᱛᱚᱞᱟᱥ ᱢᱟᱥᱮ᱾ ᱪᱮᱫᱟᱜ ᱵᱟᱝ ᱯᱷᱩᱨᱜᱟᱹᱞ ᱵᱷᱟᱨᱚᱛ ᱫᱤᱥᱚᱢ ᱨᱮ ᱠᱤᱪᱷᱩ ᱫᱤᱱ ᱞᱟᱦᱟ ᱜᱮ, ᱠᱚᱭᱮᱠ ᱥᱮᱨᱢᱟ ᱞᱟᱦᱟ ᱨᱮᱜᱮ ᱠᱩᱥᱢᱟᱱᱰᱤ ᱨᱮ ᱪᱤᱠᱟᱹᱭᱮᱱᱟ? ᱟᱵᱚᱨᱮᱱ ᱛᱤᱨᱞᱟᱹ ᱦᱚᱯᱚᱱ ᱪᱮᱛᱟᱱ ᱨᱮ ᱱᱟᱦᱟᱪᱟᱨ ᱠᱟᱛᱮ ᱞᱟᱡ ᱠᱚ ᱵᱚᱜᱚᱡ ᱠᱟᱜ ᱛᱟᱭᱟ, ᱜᱮᱫ ᱪᱟᱵᱟ ᱠᱟᱜ ᱛᱟᱭᱟ ᱠᱚ᱾ ᱛᱟᱦᱞᱮ ᱵᱟᱝ ᱦᱩᱭ ᱠᱟᱱᱟ? ᱠᱩᱸᱭᱰᱤ ᱪᱮᱛᱟᱱ ᱨᱮ ᱱᱟᱦᱟᱪᱟᱨ ᱵᱟᱝ ᱦᱩᱭ ᱠᱟᱱᱟ? ᱯᱮᱯᱟᱨ ᱢᱤᱰᱤᱭᱟ ᱵᱟᱝ ᱯᱮ ᱧᱮᱞ ᱞᱮᱫᱟ? ᱱᱟᱦᱟᱪᱟᱨ ᱛᱚᱠᱷᱚᱱ ᱦᱚᱸ ᱛᱟᱦᱮᱸ ᱠᱟᱱᱟ, ᱱᱟᱦᱟᱪᱟᱨ ᱱᱤᱛ ᱦᱚᱸ ᱢᱮᱱᱟᱜ ᱜᱮᱭᱟ᱾ ᱟᱵᱚᱨᱮᱱ ᱢᱟᱹᱡᱷᱤ ᱯᱟᱨᱜᱟᱱᱟ ᱪᱮᱛᱟᱱ ᱨᱮ ᱵᱮᱵᱟᱹᱲᱤᱡ ᱵᱮᱵᱚᱦᱟᱨ ᱵᱟᱝ ᱦᱩᱭᱩᱜ ᱠᱟᱱᱟ? ᱦᱩᱭᱩᱜ ᱠᱟᱱ ᱜᱮᱭᱟ᱾ ᱛᱮᱦᱮᱧ ᱟᱵᱚ ᱱᱚᱰᱮ ᱢᱤᱫᱴᱮᱱ ᱢᱟᱹᱡᱷᱤ ᱵᱟᱵᱟ ᱢᱮᱱᱟᱭᱟ, ᱩᱱᱤ ᱦᱚᱲ ᱛᱮ ᱫᱩᱲᱩᱵ ᱠᱟᱱᱟ, ᱚᱸᱰᱮ ᱯᱚᱧᱪᱟᱭᱮᱛ ᱨᱮ ᱦᱮᱡ ᱮᱱᱟ, ᱮᱢᱮᱞᱮ ᱦᱮᱡ ᱮᱱᱟ, ᱮᱢᱯᱤ ᱦᱮᱡ ᱮᱱᱟ, ᱪᱮᱭᱟᱨ ᱨᱮ ᱫᱩᱲᱩᱵ ᱠᱟᱫᱮᱭᱟ, ᱢᱟᱹᱡᱷᱤ ᱵᱟᱵᱟ ᱫᱚᱦᱚ ᱛᱮ ᱫᱩᱲᱩᱵ ᱠᱟᱱᱟᱭ᱾ ᱞᱟᱡᱟᱣ ᱵᱟᱹᱱᱩᱜ ᱛᱟᱯᱮᱭᱟ? ᱢᱟᱹᱡᱷᱤ ᱵᱟᱵᱟ ᱢᱟᱹᱱ ᱵᱟᱯᱮ ᱫᱚᱦᱚ ᱫᱟᱲᱮᱭᱟᱜᱼᱟ᱾ ᱛᱟᱦᱞᱮ ᱛᱮᱦᱮᱧ ᱵᱟᱝ ᱦᱩᱭᱩᱜ ᱠᱟᱱᱟ? ᱚᱠᱟ ᱡᱟᱭᱜᱟ ᱨᱮ ᱢᱟᱹᱡᱷᱤ ᱵᱟᱵᱟ ᱩᱱ ᱢᱟᱨᱟᱝ ᱢᱟᱱ ᱠᱟᱱ ᱛᱟᱭᱟ, ᱡᱚᱠᱷᱚᱱ ᱮᱢᱮᱞᱮ ᱠᱚ ᱦᱤᱡᱩᱜ ᱠᱟᱱᱟ, ᱡᱚᱠᱷᱚᱱ ᱮᱢᱯᱤ ᱠᱚ ᱦᱤᱡᱩᱜ ᱠᱟᱱᱟ, ᱜᱨᱟᱢ ᱥᱚᱵᱷᱟ ᱨᱮ ᱢᱮᱱᱟᱜᱼᱟ, ᱚᱱᱟ ᱧᱟᱢ ᱠᱚᱣᱟ, ᱚᱱᱟ ᱯᱮ ᱧᱟᱢᱮᱫ ᱠᱟᱱ ᱢᱚᱱᱯᱩᱨᱟ ᱵᱤᱨ ᱛᱟᱦᱮᱸ ᱠᱷᱟᱹᱛᱤᱨ, ᱛᱮᱦᱮᱧ ᱢᱚᱱᱯᱩᱨᱟ ᱵᱤᱨ ᱵᱟᱹᱱᱩᱜᱼᱟ᱾ ᱜᱨᱟᱢ ᱥᱚᱵᱷᱟ ᱨᱮᱱᱟᱜ ᱢᱟᱱᱱᱚᱛᱟ ᱟᱯᱮ ᱛᱮᱦᱮᱧ ᱵᱟᱝ ᱯᱮ ᱧᱟᱢᱟ ᱯᱮ᱾ ᱱᱤᱭᱟᱹ ᱠᱚ ᱡᱤᱱᱤᱥ ᱠᱚ ᱵᱩᱡᱽ ᱦᱩᱭᱩᱜᱼᱟ, ᱱᱤᱭᱟᱹ ᱠᱚ ᱪᱟᱨᱪᱟ ᱨᱮᱱᱟᱜ ᱫᱚᱨᱠᱟᱨ ᱢᱮᱱᱟᱜᱼᱟ᱾ ᱟᱵᱚ ᱢᱤᱫᱴᱮᱱ ᱡᱟᱦᱟᱸ ᱞᱮᱠᱟ ᱨᱮᱜᱮ, ᱪᱟᱦᱮ 22 ᱰᱤᱥᱮᱢᱵᱚᱨ ᱦᱩᱭ ᱪᱚ, ᱪᱟᱦᱮ 5 ᱢᱮ ᱦᱩᱭ ᱪᱚ, ᱪᱟᱦᱮ 30 ᱡᱩᱱ ᱦᱩᱭ ᱪᱚ, ᱪᱟᱦᱮ 9 ᱟᱜᱚᱥᱴ ᱦᱩᱭ ᱪᱚ, ᱱᱚᱝᱠᱟᱱ ᱟᱠᱷᱲᱟ ᱠᱚᱨᱮ ᱪᱟᱞᱟᱣ ᱠᱟᱛᱮ ᱠᱟᱛᱷᱟ ᱦᱚᱸ ᱟᱸᱡᱚᱢ ᱦᱩᱭᱩᱜᱼᱟ᱾ ᱡᱮ ᱪᱮᱫ ᱠᱚ ᱟᱹᱭᱫᱟᱹᱨ ᱟᱵᱚ ᱥᱚᱝᱵᱤᱫᱷᱟᱱ ᱠᱚ ᱮᱢ ᱟᱠᱟᱫ ᱵᱚᱱᱟ ᱟᱨ ᱪᱮᱫ ᱠᱚ ᱵᱟᱧᱪᱟᱣ ᱞᱟᱹᱜᱤᱫ ᱟᱵᱚ ᱞᱟᱹᱲᱦᱟᱹᱭ ᱦᱩᱭᱩᱜ ᱛᱟᱵᱚᱱᱟ᱾ ᱟᱨᱮ, ᱛᱮᱦᱮᱧ ᱠᱷᱚᱱ 171 ᱵᱚᱪᱷᱚᱨ ᱞᱟᱦᱟ ᱡᱟᱦᱟᱸᱭ ᱚᱞᱚᱜ ᱯᱟᱲᱦᱟᱜ ᱵᱟᱝ ᱠᱚ ᱵᱟᱲᱟᱭ ᱠᱟᱱ ᱛᱟᱦᱮᱸᱫ, ᱩᱱᱠᱩ ᱥᱟᱨᱡᱚᱢ ᱜᱤᱨᱟᱹ ᱛᱮᱠᱚ ᱡᱟᱨᱣᱟᱭᱮᱱᱟ ᱟᱨ ᱞᱟᱹᱲᱦᱟᱹᱭ ᱠᱮᱫᱟ ᱠᱚ, ᱡᱤᱣᱤ ᱠᱚ ᱟᱞᱟᱭ ᱠᱮᱫᱟ᱾ ᱟᱵᱚᱣᱟᱜ ᱱᱚᱜᱼᱚᱭ ᱛᱤᱨᱞᱟᱹ ᱪᱮᱛᱟᱱ ᱱᱟᱦᱟᱪᱟᱨ, ᱢᱟᱹᱡᱷᱤ ᱯᱟᱨᱜᱟᱱᱟ ᱵᱮᱵᱚᱥᱛᱷᱟ ᱥᱮ ᱟᱵᱚᱣᱟᱜ ᱡᱚᱞ ᱡᱚᱝᱜᱚᱞ ᱡᱚᱢᱤᱱ ᱛᱮᱦᱮᱧ ᱦᱚᱸ ᱟᱫᱚᱜ ᱠᱟᱱᱟ᱾ ᱛᱮᱦᱮᱧ ᱟᱯᱮ ᱯᱮ ᱪᱟᱞᱟᱜᱼᱟ, ᱢᱟᱨᱟᱝ ᱵᱩᱨᱩ ᱛᱷᱟᱱ ᱪᱟᱞᱟᱜ ᱛᱟᱵᱚᱱ ᱯᱮ, ᱫᱟᱭᱟ ᱠᱟᱛᱮ ᱩᱱᱠᱩ ᱢᱮᱱ ᱯᱮ ᱡᱮ ᱵᱷᱚᱜᱽᱱᱟᱰᱤ ᱪᱟᱞᱟᱜ ᱯᱮ ᱯᱟᱸᱪᱠᱟᱹᱰᱤᱭᱟ, ᱚᱸᱰᱮ ᱪᱮᱫ ᱱᱟᱦᱟᱪᱟᱨ ᱦᱩᱭ ᱞᱮᱱᱟ᱾ ᱟᱨᱮ ᱱᱤᱛ ᱪᱟᱞᱟᱜ ᱛᱟᱵᱚᱱ ᱯᱮ ᱱᱚᱰᱮ ᱤᱭᱟᱹ ᱨᱮ, ᱢᱟᱨᱟᱝ ᱵᱩᱨᱩ ᱯᱚᱨᱮᱥᱱᱟᱛᱷ ᱡᱳᱭᱱᱚ ᱢᱚᱱᱫᱤᱨ ᱛᱮᱠᱚ ᱯᱮᱨᱮᱡ ᱟᱠᱟᱫᱟ᱾ ᱟᱨᱮ ᱞᱩᱜᱩ ᱵᱟᱵᱟ, ᱞᱩᱜᱩ ᱟᱭᱳ ᱢᱮᱱᱟᱜ ᱠᱤᱱᱟ ᱞᱩᱜᱩ ᱵᱩᱨᱩ ᱨᱮ, ᱪᱟᱞᱟᱜ ᱯᱮ ᱞᱟᱞᱯᱮᱱᱤᱭᱟ᱾ ᱵᱤᱨᱟᱴ ᱢᱟᱨᱟᱝ ᱥᱤᱵ ᱢᱚᱱᱫᱤᱨ ᱛᱮᱭᱟᱨ ᱟᱠᱟᱱᱟ᱾ ᱟᱨᱮ ᱟᱡᱚᱫᱤᱭᱟᱹ ᱪᱟᱞᱟᱜ ᱯᱮ, ᱦᱚᱱᱩᱢᱟᱱ ᱢᱚᱱᱫᱤᱨ, ᱦᱟᱹᱲᱩ ᱢᱚᱱᱫᱤᱨ ᱠᱚ ᱛᱮᱭᱟᱨ ᱟᱠᱟᱫᱟ᱾ ᱮᱦᱳ ᱥᱟᱱᱛᱟᱲ, ᱱᱤᱛ ᱡᱩᱫᱤ ᱵᱟᱢ ᱮᱵᱷᱮᱱᱚᱜᱼᱟ, ᱛᱤᱥᱮᱢ ᱮᱵᱷᱮᱱᱚᱜᱼᱟ? ᱛᱟᱦᱞᱮ ᱟᱵᱚᱣᱟᱜ ᱱᱚᱣᱟ ᱠᱚ ᱦᱚᱠ ᱟᱹᱭᱫᱟᱹᱨ ᱠᱚ ᱵᱟᱧᱪᱟᱣ ᱨᱮᱱᱟᱜ ᱞᱟᱹᱲᱦᱟᱹᱭ ᱨᱮ ᱥᱮᱞᱮᱫ ᱠᱚ ᱦᱩᱭᱩᱜᱼᱟ ᱥᱮ? ᱞᱟᱹᱲᱦᱟᱹᱭ ᱪᱟᱹᱞᱩᱜ ᱠᱟᱱ ᱜᱮᱭᱟ᱾ ᱦᱚᱭᱛᱳ ᱚᱱᱠᱟ 10,000 ᱢᱤᱫ ᱦᱚᱲ 10,000 ᱥᱟᱱᱛᱟᱲ ᱵᱟᱠᱚ ᱪᱟᱞᱟᱜ ᱠᱟᱱᱟ, ᱢᱮᱱᱠᱷᱟᱱ ᱞᱟᱹᱲᱦᱟᱹᱭ ᱫᱚ ᱪᱟᱹᱞᱩᱜ ᱠᱟᱱ ᱜᱮᱭᱟ, ᱦᱩᱭᱩᱜ ᱠᱟᱱ ᱜᱮᱭᱟ᱾ ᱡᱟᱦᱟᱸᱭ ᱠᱚ ᱞᱟᱹᱲᱦᱟᱹᱭ ᱫᱚ ᱞᱟᱹᱲᱦᱟᱹᱭ ᱠᱟᱱ ᱜᱮᱭᱟ ᱠᱚ᱾ 1 ᱞᱟᱠᱷ ᱦᱚᱲ ᱵᱟᱠᱚ ᱡᱟᱣᱨᱟᱜᱼᱟ᱾ ᱛᱮᱦᱮᱧ ᱵᱷᱟᱨᱚᱛ ᱫᱤᱥᱚᱢ ᱨᱮ ᱤᱧ ᱢᱮᱱᱫᱟᱹᱧ, 91 ᱥᱟᱞ ᱨᱮ ᱜᱚᱱᱚᱥᱚᱝᱦᱚᱛᱤ ᱠᱚᱨᱟᱣᱟ, ᱢᱤᱫᱴᱮᱱ ᱢᱤᱴᱤᱝ ᱵᱟᱝ ᱦᱩᱭ ᱠᱟᱱᱟ, ᱢᱤᱫᱴᱮᱱ ᱟᱱᱫᱳᱞᱚᱱ ᱵᱟᱝ ᱦᱩᱭ ᱠᱟᱱᱟ, ᱡᱟᱦᱟᱸ ᱨᱮ 1 ᱞᱟᱠᱷ ᱦᱚᱲ ᱠᱚ ᱡᱟᱣᱨᱟ ᱠᱟᱱᱟ᱾ 27 ᱞᱟᱠᱷ ᱦᱚᱲ ᱢᱮᱱᱟᱜ ᱠᱚᱣᱟ ᱯᱚᱪᱷᱤᱢ ᱵᱟᱝᱞᱟ ᱨᱮ᱾ 27 ᱞᱟᱠᱷ ᱨᱮ 1 ᱞᱟᱠᱷ ᱦᱚᱲ ᱵᱟᱝ ᱠᱚ ᱡᱟᱣᱨᱟᱜᱼᱟ, ᱟᱨ 82,000 ᱨᱮ 33,000 ᱡᱤᱣᱤ ᱠᱚ ᱟᱞᱟᱭᱟ᱾ ᱠᱟᱨᱚᱱ ᱪᱮᱫ ᱠᱟᱱᱟ? ᱛᱮᱦᱮᱧ ᱵᱤᱨ ᱨᱮᱱᱟᱜ ᱠᱟᱛᱷᱟ ᱵᱚᱱ ᱞᱟᱹᱭᱫᱟ, ᱚᱛ ᱦᱟᱥᱟ ᱨᱮᱱᱟᱜ ᱠᱟᱛᱷᱟ ᱵᱚᱱ ᱞᱟᱹᱭᱫᱟ᱾ ᱠᱩᱠᱞᱤ ᱥᱟᱱᱟᱧ ᱠᱟᱱᱟ, ᱱᱚᱰᱮ ᱟᱵᱚᱨᱮᱱ ᱵᱷᱩᱨᱠᱟᱹ ᱵᱤᱨ ᱜᱟᱶᱛᱟ ᱨᱮᱱ ᱯᱨᱮᱥᱤᱰᱮᱱᱴ ᱜᱚᱢᱠᱮ ᱢᱮᱱᱟᱭᱟ᱾ ᱜᱚᱢᱠᱮ, ᱱᱚᱰᱮ ᱢᱚᱱᱯᱩᱨᱟ ᱵᱤᱨ ᱪᱮᱫ ᱞᱮᱠᱟ ᱢᱮᱱᱟᱜᱼᱟ? ᱪᱮᱫ ᱞᱮᱠᱟ ᱢᱮᱱᱟᱜᱼᱟ ᱜᱚᱢᱠᱮ? ᱱᱤᱛ ᱫᱚ ᱢᱟᱜ ᱪᱟᱵᱟ ᱟᱠᱟᱱᱟ᱾ ᱢᱟᱜ ᱪᱟᱵᱟ ᱟᱠᱟᱱᱟ᱾ ᱤᱧ ᱡᱚᱠᱷᱚᱱ ᱱᱚᱰᱮᱧ ᱛᱟᱦᱮᱸ ᱠᱟᱱᱟ ᱴᱤᱯᱟᱹᱰᱤ ᱨᱮ, ᱵᱟᱨ ᱵᱟᱨ ᱤᱧ ᱢᱮᱱ ᱮᱫᱟ, ᱴᱤᱯᱟᱹᱰᱤ ᱨᱮ ᱱᱚᱰᱮ ᱤᱧᱟᱹᱜ ᱡᱤᱭᱚᱱ ᱨᱮᱱᱟᱜ ᱟᱹᱰᱤ ᱚᱠᱛᱚ ᱯᱟᱨᱚᱢ ᱟᱠᱟᱱᱟ᱾ ᱱᱚᱰᱮ ᱤᱧ ᱨᱮᱱ ᱡᱚᱛᱚ ᱜᱮ ᱢᱟᱨᱟᱝ ᱦᱚᱲ ᱠᱟᱱᱟ ᱠᱚ, ᱤᱧ ᱠᱷᱚᱱ ᱵᱚᱭᱮᱥ ᱛᱮ ᱟᱹᱰᱤ ᱠᱚ ᱠᱚᱢᱟ, ᱩᱱᱠᱩ ᱫᱚ ᱢᱟᱢᱟ ᱠᱟᱱᱟ ᱠᱚ᱾ ᱱᱚᱰᱮ ᱟᱞᱮ ᱢᱚᱱᱯᱩᱨᱟ ᱵᱤᱨ ᱞᱮ ᱞᱟᱜ ᱠᱟᱱ ᱛᱟᱦᱮᱸᱫ, ᱱᱚᱰᱮ ᱮᱛᱚ ᱵᱤᱨ, ᱮᱛᱚ ᱜᱟᱡᱟᱲ, ᱱᱚᱰᱮ ᱠᱷᱚᱱ ᱥᱟᱦᱟᱱ ᱥᱟᱠᱟᱢ ᱡᱚᱛᱚ ᱦᱤᱡᱩᱜ ᱠᱟᱱ ᱛᱟᱦᱮᱸᱫ᱾ ᱛᱮᱦᱮᱧ ᱢᱚᱱᱯᱩᱨᱟ ᱵᱤᱨ ᱚᱠᱟᱭᱮᱱᱟ? ᱪᱤᱠᱟᱹ ᱛᱮᱠᱚ ᱢᱟᱜ ᱠᱮᱫᱟ? ᱚᱠᱚᱭ ᱵᱟᱲᱟᱭ ᱨᱮᱱᱟᱜ ᱤᱪᱪᱷᱟᱹ ᱛᱟᱦᱮᱸ ᱠᱟᱱ ᱛᱟᱯᱮᱭᱟ ᱥᱮ ᱱᱤᱛᱚᱜ ᱢᱮᱱᱟᱜ ᱛᱟᱯᱮᱭᱟ? ᱜᱨᱟᱢ ᱥᱚᱵᱷᱟ ᱠᱚ ᱢᱮᱛᱟᱜᱼᱟ, ᱜᱨᱟᱢ ᱥᱚᱵᱷᱟ ᱨᱮᱱᱟᱜ ᱫᱟᱲᱮ ᱛᱤᱱᱟᱹᱜ ᱠᱟᱱᱟ? ᱡᱚᱛᱚ ᱜᱮ ᱯᱩᱛᱷᱤᱜᱚᱛᱚ ᱵᱤᱫᱽᱫᱟ ᱨᱮ ᱟᱴᱚᱠ ᱢᱮᱱᱟᱜ ᱯᱮᱭᱟ᱾ ᱟᱯᱮ ᱮᱠᱟᱭ ᱫᱚ ᱵᱟᱝ, ᱜᱚᱴᱟ ᱥᱟᱱᱛᱟᱲ ᱥᱚᱢᱟᱡᱽ ᱨᱮᱱᱟᱜ ᱠᱟᱛᱷᱟᱧ ᱞᱟᱹᱭᱫᱟ᱾ ᱜᱨᱟᱢ